ᱢᱤᱫ ᱫᱤᱱᱮ ᱨᱚᱲ ᱤᱫᱤᱭᱮᱫ ᱠᱟᱱ ᱛᱟᱦᱮᱸᱫ, ᱢᱮᱱᱫᱟ ᱜᱮ ᱥᱩᱠᱨᱤ ᱧᱮᱞᱛᱮ ᱨᱚᱦᱚᱲ ᱚᱛ ᱦᱚᱸ ᱞᱟᱹᱵᱤᱫᱚᱜ ᱠᱟᱱᱟ ᱟᱨ ᱩᱴᱟᱹ ᱯᱟᱹᱴᱤ ᱞᱮᱭᱟ᱾ ᱤᱱᱟᱹᱜ ᱫᱟᱲᱮ ᱢᱮᱱᱟᱜ ᱛᱟᱠᱚᱣᱟ ᱩᱱᱠᱩᱣᱟᱜ ᱴᱚᱰᱟ ᱨᱮ᱾ ᱩᱱᱠᱩᱣᱟᱜ ᱴᱚᱰᱟ ᱧᱮᱞ ᱛᱮᱜᱮ ᱠᱮᱴᱮᱡ ᱚᱛ ᱦᱚᱸ ᱞᱟᱹᱵᱤᱫᱚᱜᱼᱟ᱾ ᱟᱢ ᱠᱩᱰᱤ ᱛᱮ ᱵᱟᱢ ᱥᱮᱴᱮᱡᱟ, ᱩᱱᱤ ᱩᱴᱟᱹ ᱛᱮ ᱯᱟᱹᱥᱤᱨᱟ᱾ ᱫᱟᱲᱮ ᱢᱮᱱᱟᱜ ᱛᱟᱠᱚᱣᱟ ᱚᱱᱟ ᱡᱤᱞ ᱨᱮ᱾ ᱟᱨ ᱪᱮᱫ ᱦᱚᱸ ᱵᱟᱹᱱᱩᱜ ᱛᱟᱠᱚᱣᱟ, ᱚᱸᱰᱮ ᱫᱚ ᱠᱷᱟᱹᱞᱤ ᱡᱤᱞ ᱠᱟᱱ ᱜᱮᱭᱟ᱾ ᱦᱤᱢᱟᱪᱚᱞ ᱨᱮ ᱚᱱᱟ ᱫᱷᱤᱨᱤ ᱦᱚᱸᱠᱚ ᱤᱭᱟᱹᱭᱮᱫᱟ, ᱩᱴᱟᱹ ᱯᱟᱹᱥᱤᱨ ᱫᱟᱢ᱾ ᱧᱮᱞ ᱟᱠᱟᱫ ᱠᱚᱣᱟ ᱩᱱᱠᱩ ᱵᱤᱨ ᱥᱩᱠᱨᱤ? ᱵᱤᱨ ᱥᱩᱠᱨᱤ ᱠᱚ ᱫᱷᱤᱨᱤ ᱨᱮᱦᱚᱸ ᱠᱚ ᱩᱴᱟᱹᱭᱮᱫᱟ᱾ ᱚᱱᱠᱟ ᱜᱮ ᱢᱤᱫᱴᱮᱡ ᱠᱤᱥᱟᱹ ᱠᱚ ᱞᱟᱹᱭ ᱠᱮᱫᱟ, ᱜᱚᱛᱚᱢ ᱵᱩᱫᱽᱫᱷᱚ ᱛᱟᱦᱮᱸ ᱞᱮᱱᱟ᱾ ᱦᱮᱸ, ᱟᱫᱚ ᱪᱟᱞᱟᱣ ᱮᱱᱟᱭ ᱜᱟᱰᱟ ᱯᱟᱨᱚᱢᱚᱜ ᱞᱟᱹᱜᱤᱫ ᱩᱱᱤ ᱫᱚ᱾ ᱦᱮᱸ, ᱟᱫᱚ ᱩᱱᱤ ᱫᱚ ᱞᱟᱹᱣᱠᱟᱹ ᱨᱮᱭᱟᱜ ᱮ ᱛᱟᱺᱜᱤ ᱠᱟᱫᱟ, ᱵᱚᱞᱮ ᱞᱟᱹᱣᱠᱟᱹ ᱛᱤᱱ ᱜᱷᱟᱹᱲᱤᱡ ᱦᱤᱡᱩᱜᱼᱟ, ᱫᱮᱡ ᱠᱟᱛᱮ ᱤᱧ ᱯᱟᱨᱚᱢᱚᱜᱼᱟ᱾ ᱟᱫᱚ ᱢᱤᱫᱴᱮᱡ ᱚᱱᱟ ᱟᱲᱮ ᱨᱮᱜᱮ ᱛᱟᱦᱮᱸ ᱠᱟᱱᱟ᱾ ᱟᱫᱚᱭ ᱢᱮᱛᱟᱭ ᱠᱟᱱᱟ, "ᱚᱠᱟᱛᱮᱢ ᱪᱟᱞᱟᱜ ᱞᱟᱹᱜᱤᱫ?" ᱟᱫᱚᱭ ᱢᱮᱱᱫᱟ, "ᱜᱟᱰᱟ ᱦᱟᱱᱟ ᱥᱟᱧ ᱪᱟᱞᱟᱜ ᱞᱟᱹᱜᱤᱫ, ᱟᱫᱚ ᱞᱟᱹᱣᱠᱟᱹᱧ ᱛᱟᱺᱜᱤ ᱠᱟᱫᱟ᱾" ᱟᱫᱚ ᱩᱱᱤ ᱫᱚᱭ ᱢᱮᱛᱟᱭ ᱠᱟᱱᱟ, "ᱪᱮᱫ, ᱟᱢ ᱤᱱᱟᱹᱜ ᱞᱟᱹᱴᱩ ᱦᱚᱲ ᱦᱩᱭ ᱠᱟᱛᱮ ᱟᱢ ᱵᱚᱞᱮ ᱞᱟᱹᱣᱠᱟᱹ ᱨᱮᱭᱟᱜ ᱛᱟᱺᱜᱤ ᱡᱟᱹᱨᱩᱲᱤ ᱯᱟᱲᱟᱣ ᱠᱟᱜ ᱢᱮᱭᱟ? ᱚᱭᱥᱮ ᱫᱚ ᱵᱟᱢ ᱪᱟᱞᱟᱣ ᱫᱟᱲᱮᱭᱟᱜᱼᱟ?" ᱦᱮᱸ, ᱟᱫᱚ ᱢᱮᱱᱫᱟ, "ᱵᱟᱝ, ᱤᱧ ᱫᱚ ᱞᱟᱹᱣᱠᱟᱹ ᱛᱮᱜᱤᱧ ᱪᱟᱞᱟᱜᱼᱟ᱾" ᱟᱫᱚ ᱢᱮᱱᱫᱟ, "ᱤᱧ ᱢᱟ ᱱᱚᱜᱼᱚᱭ ᱫᱟᱜ ᱪᱮᱛᱟᱱ ᱪᱮᱛᱟᱱ ᱛᱮ ᱚᱭᱥᱮ ᱜᱤᱧ ᱪᱟᱞᱟᱜ, ᱵᱟᱹᱧ ᱩᱱᱩᱢᱚᱜᱼᱟ ᱟᱨ᱾" ᱟᱫᱚᱭ ᱢᱮᱛᱟ ᱫᱮᱭᱟ, "ᱪᱮᱫ ᱞᱮᱠᱟᱢ ᱪᱟᱞᱟᱜ ᱠᱟᱱᱟ?" ᱟᱫᱚ ᱛᱟᱲᱟᱢ ᱟᱹᱭᱠᱟᱹᱣ ᱠᱮᱫᱟ, ᱵᱚᱞᱮ ᱥᱟᱹᱨᱤ ᱜᱮ ᱪᱟᱞᱟᱜ ᱠᱟᱱᱟ, ᱫᱟᱜ ᱨᱮ ᱵᱟᱭ ᱩᱱᱩᱢᱚᱜ ᱠᱟᱱᱟ, ᱢᱮᱱᱫᱟᱢ ᱪᱮᱫ ᱞᱮᱠᱟ ᱚᱛ ᱨᱮ ᱛᱟᱲᱟᱢᱟᱭ ᱚᱱᱠᱟ ᱜᱮ ᱪᱟᱞᱟᱜ ᱠᱟᱱᱟ᱾ ᱦᱮᱸ, ᱟᱫᱚ ᱛᱟᱭᱱᱚᱢ ᱛᱮ ᱩᱱᱤ ᱫᱚ ᱞᱟᱹᱣᱠᱟᱹᱭ ᱛᱟᱺᱜᱤ ᱟᱠᱟᱫ ᱠᱷᱟᱡ ᱫᱚ ᱢᱤᱫ ᱜᱷᱟᱹᱲᱤ ᱵᱟᱫᱽ ᱞᱟᱹᱣᱠᱟᱹ ᱦᱮᱡ ᱮᱱᱟ, ᱞᱟᱹᱣᱠᱟᱹ ᱨᱮᱭ ᱫᱮᱡ ᱮᱱᱟ ᱟᱨ ᱪᱟᱞᱟᱜ ᱠᱟᱱᱟ ᱮᱱᱛᱮ ᱞᱟᱹᱣᱠᱟᱹ ᱨᱮ ᱫᱮᱡ ᱠᱟᱛᱮ ᱯᱟᱨᱚᱢᱚᱜ ᱠᱟᱱᱟᱭ ᱦᱟᱱᱟ ᱥᱟ᱾ ᱟᱨ ᱩᱱᱤ ᱡᱮ ᱛᱟᱦᱮᱸ ᱠᱟᱱ, ᱩᱱᱤ ᱫᱟᱜ ᱪᱮᱛᱟᱱ ᱛᱮ ᱮᱱᱛᱮ ᱪᱟᱞᱟᱜ ᱠᱟᱱᱟ, ᱩᱱᱤ ᱫᱚᱭ ᱪᱟᱞᱟᱜ ᱠᱟᱱᱟ ᱚᱱᱟ ᱞᱟᱹᱣᱠᱟᱹ ᱟᱲᱮ ᱟᱲᱮ ᱛᱮᱜᱮ ᱩᱱᱤ ᱦᱚᱸᱭ ᱪᱟᱞᱟᱜ ᱠᱟᱱᱟ, ᱠᱷᱤᱥᱟᱹ ᱤᱫᱤᱭ ᱫᱟᱠᱚ᱾ ᱦᱮᱸ, ᱟᱫᱚ ᱯᱟᱨᱚᱢ ᱴᱷᱤᱠ ᱮᱱᱟ᱾ ᱟᱫᱚᱭ ᱠᱩᱞᱤᱭᱮᱫᱮ ᱠᱟᱱᱟ, "ᱪᱮᱫ ᱱᱤᱭᱟᱹ ᱡᱚ ᱟᱢ ᱱᱤᱭᱟᱹᱢ ᱪᱮᱫ ᱟᱠᱟᱫ ᱫᱟᱜ ᱪᱮᱛᱟᱱ ᱛᱮ ᱯᱟᱨᱚᱢᱚᱜ ᱨᱮᱭᱟᱝ, ᱵᱚᱞᱮ ᱟᱨ ᱵᱟᱢ ᱩᱱᱩᱢᱚᱜ, ᱱᱤᱭᱟᱹ ᱪᱮᱫ ᱨᱮᱫᱚ ᱛᱤᱱᱟᱹᱜ ᱫᱤᱱ ᱞᱟᱜᱟᱣᱟᱫ ᱢᱮ ᱛᱟᱦᱮᱸᱫ?" ᱟᱫᱚᱭ ᱞᱟᱹᱭ ᱠᱮᱫᱟ, "ᱪᱮᱫ 20 ᱥᱟᱞ ᱞᱟᱜᱟᱣ ᱫᱤᱧ ᱛᱟᱦᱮᱸᱫ᱾" ᱟᱫᱚᱭ ᱢᱮᱱᱫᱟ, "ᱱᱤᱭᱟᱹ ᱦᱚᱸᱜᱼᱚᱭ ᱰᱮ ᱰᱮ ᱠᱟᱹᱢᱤ ᱞᱟᱹᱜᱤᱫ ᱵᱚᱞᱮ ᱟᱢ 20 ᱥᱟᱞ ᱥᱚᱢᱚᱭᱮᱢ ᱵᱮᱨᱵᱟᱫ ᱠᱮᱫᱟ, ᱦᱮᱸ? ᱟᱨ ᱤᱧ ᱧᱮᱞ ᱢᱮ, ᱪᱮᱫ ᱥᱚᱢᱚᱭ ᱦᱚᱸ ᱵᱟᱹᱧ ᱵᱮᱨᱵᱟᱫ ᱠᱟᱫᱟ, ᱪᱮᱫ ᱦᱚᱸ ᱵᱟᱹᱧ ᱪᱮᱫ ᱠᱟᱫᱟ, ᱟᱨ ᱦᱚᱸᱜᱼᱚᱭ 2 ᱢᱤᱱᱤᱴ ᱨᱤᱧ ᱯᱟᱨᱚᱢ ᱮᱱᱟ᱾ ᱟᱫᱚᱭ ᱢᱮᱱᱫᱟ ᱠᱟᱱᱟ ᱪᱮᱫ? ᱟᱫᱚᱭ ᱢᱮᱱᱫᱟ ᱩᱱᱤ ᱫᱚ, ᱟᱫᱚᱭ ᱢᱮᱱᱫᱟ ᱪᱮᱫ, ᱱᱤᱭᱟᱹ ᱫᱚ ᱤᱧᱟᱹᱜ ᱠᱟᱞᱟ ᱠᱟᱱᱟ, ᱚᱱᱟ ᱤᱭᱟᱹᱛᱮᱧ ᱪᱮᱫ ᱠᱮᱫᱟ ᱵᱚᱞᱮ ᱱᱚᱝᱠᱟ, ᱤᱱᱟᱹ ᱠᱷᱟᱡ ᱦᱚᱲᱤᱧ ᱞᱟᱹᱭ ᱟᱠᱚᱣᱟ ᱵᱚᱞᱮ ᱦᱚᱸᱜᱼᱚᱭ ᱱᱚᱝᱠᱟᱧ ᱯᱟᱨᱚᱢᱚᱜ ᱠᱟᱱᱟ᱾ ᱟᱫᱚᱭ ᱢᱮᱛᱟᱭ ᱠᱟᱱᱟ ᱪᱮᱫ, ᱟᱢ ᱮᱴᱟᱜ ᱦᱚᱲᱮᱢ ᱪᱮᱫ ᱫᱟᱲᱮᱭᱟᱠᱚᱣᱟ ᱱᱚᱝᱠᱟ ᱛᱩᱨᱟᱹᱛ ᱯᱟᱨᱚᱢᱚᱜ ᱨᱮᱭᱟᱜ? ᱟᱫᱚ ᱵᱟᱹᱧ ᱪᱮᱫ ᱫᱟᱲᱮᱭᱟᱠᱚᱣᱟ᱾ ᱟᱨ ᱤᱧ ᱠᱷᱟᱡ ᱤᱧ ᱞᱟᱹᱭ ᱫᱟᱲᱮᱭᱟᱠᱚᱣᱟ ᱵᱚᱞᱮ, ᱦᱮᱸ, ᱪᱟᱞᱟᱜ ᱯᱮ ᱜᱟᱰᱟ ᱟᱲᱮ ᱨᱮ, ᱞᱟᱹᱣᱠᱟᱹ ᱯᱮ ᱧᱟᱢᱟ, ᱞᱟᱹᱣᱠᱟᱹ ᱨᱮ ᱫᱮᱡ ᱠᱟᱛᱮ ᱯᱟᱨᱚᱢᱚᱜ ᱯᱮ᱾ ᱞᱟᱹᱣᱠᱟᱹ ᱵᱟᱞᱟ ᱡᱚ ᱜᱮ ᱮᱢᱟᱭ ᱯᱮ, ᱟᱭᱟᱜ ᱡᱚ ᱵᱷᱟᱲᱟ ᱠᱟᱱ ᱛᱟᱭ, ᱵᱷᱟᱲᱟ ᱮᱢ ᱠᱟᱛᱮ ᱯᱟᱨᱚᱢᱚᱜᱼᱟ᱾ ᱚᱱᱟᱨᱮ ᱪᱮᱫᱟᱜ ᱥᱚᱢᱚᱭᱤᱧ ᱵᱮᱨᱵᱟᱫᱟ? 20 ᱥᱟᱞ ᱨᱮ ᱤᱧ ᱛᱤᱱᱟᱹᱜ ᱫᱷᱚᱢ ᱞᱟᱹᱣᱠᱟᱹ ᱛᱮᱧ ᱯᱟᱨᱚᱢ ᱠᱚᱜᱼᱟ ᱦᱟᱱᱟ ᱥᱟ ᱱᱤᱭᱟᱹ ᱥᱟ, ᱟᱨ ᱞᱟᱹᱣᱠᱟᱹ ᱵᱟᱞᱟᱣᱟᱜ ᱦᱚᱸ ᱯᱚᱭᱥᱟ ᱦᱩᱭ ᱠᱚᱜᱼᱟ, ᱥᱮ ᱵᱟᱝ? ᱟᱫᱚᱭ ᱢᱮᱱᱫᱟ, ᱪᱮᱫ ᱚᱱᱠᱟ ᱫᱚ ᱵᱟᱝ ᱦᱩᱭᱩᱜ ᱠᱟᱱᱟ᱾ ᱟᱫᱚ ᱰᱮ ᱰᱮ ᱠᱟᱹᱢᱤ ᱞᱟᱹᱜᱤᱫ ᱤᱱᱟᱹᱜ ᱥᱟᱞᱤᱧ ᱵᱮᱨᱵᱟᱫ ᱠᱮᱭᱟ, 20 ᱥᱟᱞ ᱨᱮ ᱛᱤᱱᱟᱹᱜ ᱰᱷᱮᱨᱤᱧ ᱪᱮᱫ ᱠᱮᱭᱟ? ᱟᱯᱱᱟ ᱟᱯᱱᱤ ᱵᱤᱥᱣᱟᱥ ᱠᱟᱱᱟ᱾ ᱟᱢ ᱢᱚᱛᱚᱢ ᱪᱮᱫ ᱠᱮᱫᱟ ᱚᱱᱟ ᱫᱚ᱾ ᱦᱮᱸ᱾ ᱚᱱᱟ ᱟᱢ ᱢᱚᱛᱚᱢ ᱵᱟᱰᱟᱭᱟ, ᱪᱮᱫ ᱠᱮᱫᱟ, ᱟᱨ ᱚᱱᱟᱛᱮ ᱠᱷᱚᱨᱪᱟ ᱵᱟᱝ ᱠᱷᱚᱨᱪᱟᱜ ᱠᱟᱱ ᱛᱟᱢᱟ᱾